ᱠᱷᱟᱱᱮᱢ ᱯᱟᱲᱟᱜ ᱟᱢ, ᱠᱷᱟᱴᱟᱜ ᱠᱷᱟᱱᱮᱢ ᱥᱟᱴᱟᱜ ᱟᱢ, ᱚᱱᱟ ᱦᱤᱥᱟᱹᱵ᱾ ᱟᱨ ᱛᱮᱦᱮᱧ ᱤᱧ ᱱᱚᱣᱟ ᱨᱮᱭᱟᱜ ᱯᱷᱚᱲᱚᱧ ᱧᱟᱢ ᱟᱠᱟᱫ ᱛᱟᱵᱚ ᱱᱚᱣᱟ ᱜᱩᱜᱩᱞ ᱮᱰᱥᱮᱱᱥ, ᱡᱟᱦᱟᱸ ᱪᱮ ᱤᱭᱩᱴᱤᱭᱩᱵ ᱠᱳᱢᱯᱟᱱᱤ ᱠᱷᱚᱱ ᱦᱮᱡ ᱟᱠᱟᱱᱟ ᱛᱟᱵᱚ᱾ ᱟᱨ ᱥᱟᱱᱟᱢ ᱠᱚ ᱧᱮᱞ ᱢᱟ ᱱᱚᱜᱼᱚᱭ, ᱟᱨ ᱫᱮᱠᱷᱟᱣ ᱟᱵᱚᱱ ᱠᱟᱹᱱᱟᱹᱧ᱾ ᱟᱨ ᱱᱤᱛᱚᱜ ᱫᱚ ᱛᱟᱵᱚ ᱜᱩᱨᱤᱡ ᱵᱟᱲᱟ ᱧᱚᱜᱮᱜᱼᱟ, ᱠᱟᱹᱡ ᱞᱩᱸᱰᱟᱹ ᱧᱚᱜᱮᱜᱼᱟ ᱪᱩᱞᱦᱟᱹ ᱠᱚ᱾ ᱪᱩᱞᱦᱟᱹ ᱠᱚ ᱞᱩᱸᱰᱟᱹ ᱧᱚᱜ ᱠᱟᱛᱮᱢ ᱪᱚᱸᱫᱟᱭ ᱠᱷᱟᱱ ᱫᱚ ᱥᱩᱵᱷᱚ ᱧᱚᱜ ᱜᱮᱭᱟ᱾ ᱟᱨ ᱪᱩᱞᱦᱟᱹ ᱞᱩᱸᱰᱟᱹ ᱧᱚᱜᱮᱜᱼᱟ ᱛᱟᱹᱞᱤᱧ᱾ ᱟᱨ ᱱᱤᱛᱚᱜ ᱱᱟᱦᱟᱜ ᱫᱟᱠᱟᱭ ᱪᱚᱸᱫᱟᱭᱟ᱾ ᱦᱟᱭ ᱜᱟᱛᱮ ᱠᱚ, ᱥᱟᱱᱟᱢ ᱠᱚ ᱡᱚᱦᱟᱨ ᱟᱨ ᱨᱟᱡᱟ ᱦᱮᱢᱵᱨᱚᱢ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱚᱜᱼᱚ ᱱᱚᱝᱠᱟ ᱛᱟᱵᱚ ᱚᱲᱟᱜ ᱠᱚ ᱛᱟᱞᱮ ᱧᱮᱞ ᱧᱚᱜ ᱢᱟ, ᱨᱟᱹᱯᱩᱫ ᱨᱟᱹᱯᱩᱫ ᱚᱲᱟᱜ ᱰᱩᱝᱨᱤ ᱫᱷᱟᱨᱮ ᱨᱮ᱾ ᱟᱨ ᱴᱷᱤᱠ ᱜᱮᱭᱟ, ᱱᱚᱣᱟ ᱠᱚᱨᱮ ᱫᱟᱨᱮ ᱟᱹᱰᱤ ᱡᱳᱨ ᱢᱮᱱᱟᱜᱼᱟ, ᱱᱤᱢ ᱫᱟᱨᱮ ᱠᱚ ᱟᱨ ᱢᱟᱫᱟᱨ ᱫᱟᱨᱮ ᱠᱚ ᱟᱹᱰᱤᱜᱟᱱ, ᱥᱤᱛ ᱫᱟᱨᱮ ᱠᱚ᱾ ᱟᱨ ᱱᱚᱛᱮ ᱢᱮᱱᱟᱜᱼᱟ ᱥᱩᱭᱛᱟᱹᱢ ᱫᱟᱨᱮ ᱠᱚ᱾ ᱟᱨ ᱱᱟᱛᱮ ᱨᱮᱦᱚᱸ ᱢᱤᱫᱴᱤᱡ ᱛᱟᱞᱮ ᱚᱲᱟᱜ ᱢᱮᱱᱟᱜᱼᱟ ᱱᱚᱰᱮ, ᱤᱱᱫᱨᱟᱵᱟᱥ ᱚᱲᱟᱜ ᱠᱟᱱᱟ ᱚᱱᱟ ᱫᱚ᱾ ᱴᱷᱤᱠ ᱜᱮᱭᱟ᱾ ᱟᱨ ᱱᱚᱰᱮ ᱫᱚ ᱛᱟᱵᱚ ᱥᱤᱞᱯᱤᱧ ᱫᱚ ᱵᱟᱞᱮ ᱞᱟᱜᱟᱣ ᱟᱠᱟᱜᱼᱟ, ᱱᱚᱜᱼᱚ ᱱᱚᱝᱠᱟ ᱜᱮ ᱢᱮᱱᱟᱜᱼᱟ ᱱᱟᱦᱟᱜ ᱱᱚᱣᱟ ᱫᱚ᱾ ᱟᱨ ᱱᱚᱰᱮ ᱫᱚ ᱥᱤᱛ ᱯᱤᱸᱰᱟᱹ ᱠᱟᱱᱟ, ᱟᱨ ᱱᱚᱣᱟ ᱫᱚ ᱥᱤᱛ ᱫᱟᱨᱮ ᱠᱚ ᱢᱮᱛᱟᱜᱟᱜᱼᱟ ᱱᱚᱣᱟ ᱫᱚ ᱱᱟᱦᱟᱜ᱾ ᱟᱨ ᱱᱚᱣᱟ ᱫᱚ ᱢᱟᱲᱟᱝ ᱵᱟᱵᱟ ᱛᱟᱦᱮᱸ ᱡᱚᱦᱚᱜ ᱱᱚᱰᱮ ᱵᱚᱸᱜᱟ ᱵᱩᱨᱩᱭᱮ ᱛᱟᱦᱮᱸᱫ, ᱟᱫᱚ ᱩᱱᱤ ᱢᱟ ᱱᱤᱛᱚᱜ ᱵᱟᱹᱱᱩᱜᱮᱭᱟ, ᱮᱱᱠᱷᱟᱱ ᱫᱚ ᱱᱤᱛᱚᱜ ᱫᱚ ᱱᱚᱣᱟ ᱫᱚ ᱱᱚᱝᱠᱟ ᱜᱮ ᱢᱮᱱᱟᱜᱼᱟ᱾ ᱟᱨ ᱯᱤᱸᱰᱟᱹ ᱵᱮᱱᱟᱣ ᱟᱠᱟᱫᱼᱟᱭ, ᱟᱨ ᱱᱚᱣᱟ ᱫᱚ ᱱᱟᱦᱟᱜ ᱱᱚᱝᱠᱟ ᱜᱮ ᱛᱟᱵᱚ ᱦᱮᱱᱟᱜᱼᱟ ᱱᱤᱛᱚᱜ ᱫᱚ᱾ ᱟᱨ ᱱᱟᱛᱮ ᱫᱚ ᱱᱟᱦᱟᱜ ᱰᱩᱝᱨᱤ ᱢᱮᱱᱟᱜᱼᱟ, ᱵᱟᱭ ᱫᱷᱚᱨᱟ ᱴᱷᱤᱠᱚᱜ ᱠᱟᱱᱟ ᱛᱟᱵᱚ, ᱦᱟᱱᱛᱮ ᱪᱮᱛᱟᱱ ᱥᱮᱫ ᱫᱚ ᱱᱟᱦᱟᱜ ᱰᱩᱝᱨᱤ ᱢᱮᱱᱟᱜᱼᱟ᱾ ᱟᱞᱮ ᱚᱲᱟᱜ ᱫᱚ ᱯᱩᱨᱟᱹ ᱰᱩᱝᱨᱤ ᱫᱷᱟᱨᱮ ᱨᱮ ᱦᱮᱱᱟᱜᱼᱟ ᱛᱟᱵᱚ, ᱴᱷᱤᱠ ᱜᱮᱭᱟ᱾ ᱟᱨ ᱡᱟᱦᱟᱸ ᱛᱤᱥ ᱡᱩᱫᱤ ᱯᱮ ᱦᱤᱡᱩᱜᱼᱟ ᱱᱚᱛᱮ, ᱮᱱᱠᱷᱟᱱ ᱱᱚᱛᱮ ᱠᱩᱞᱤ ᱠᱩᱞᱤ ᱛᱮ ᱨᱮᱦᱚᱸ ᱦᱤᱡᱩᱜ ᱯᱮ ᱡᱮ ᱦᱤᱛᱟᱢ ᱦᱮᱢᱵᱨᱚᱢ ᱛᱟᱠᱚ ᱚᱲᱟᱜ ᱚᱠᱟ ᱠᱟᱱᱟ, ᱤᱱᱟᱹ ᱫᱚᱠᱚ ᱞᱟᱹᱭ ᱟᱯᱮᱭᱟ᱾ ᱟᱨ ᱱᱤᱛᱚᱜ ᱫᱚ ᱟᱭᱳ ᱛᱟᱹᱠᱤᱱ ᱦᱟᱴ ᱠᱷᱚᱱ ᱠᱤᱱ ᱨᱩᱣᱟᱹᱲ ᱦᱮᱡ ᱮᱱᱟ ᱛᱟᱵᱚ, ᱟᱨ ᱪᱮᱫ ᱠᱚᱠᱤᱱ ᱦᱟᱛᱟᱣ ᱟᱠᱟᱫ ᱡᱷᱩᱞᱟᱹ ᱨᱮ᱾ ᱟᱨ ᱱᱚᱰᱮ ᱦᱚᱯᱚᱱ ᱠᱩᱲᱤ ᱢᱮᱱᱟᱭᱟ ᱱᱚᱛᱮ ᱨᱮ᱾ ᱪᱮᱫ, ᱦᱟᱴ ᱠᱷᱚᱱ ᱯᱮ ᱦᱮᱡ ᱨᱩᱣᱟᱹᱲ ᱮᱱᱟ ᱛᱚ? ᱦᱳᱭ᱾ ᱟᱨ ᱪᱮᱫ ᱠᱚᱵᱤᱱ ᱦᱟᱛᱟᱣ ᱟᱹᱜᱩ ᱠᱮᱫᱟ ᱛᱟᱵᱚ? ᱠᱟᱭᱨᱟ ᱠᱚᱞᱤᱧ ᱦᱟᱛᱟᱣ ᱟᱠᱟᱫᱼᱟ, ᱠᱷᱟᱛᱟ ᱠᱚᱞᱤᱧ ᱦᱟᱛᱟᱣ ᱟᱠᱟᱫᱼᱟ, ᱯᱮᱱ ᱠᱚᱞᱤᱧ ᱦᱟᱛᱟᱣ ᱟᱠᱟᱫᱼᱟ, ᱟᱨᱦᱚᱸ ᱢᱳᱵᱟᱭᱤᱞ ᱞᱤᱧ ᱡᱩᱛᱨᱟᱹᱣ ᱦᱚᱪᱚ ᱠᱮᱫᱼᱟ᱾ ᱚ ᱦᱚᱸ᱾ ᱦᱳᱭ, ᱟᱨ ᱱᱚᱜᱼᱚᱭ ᱫᱟᱨᱟ, ᱵᱟᱹᱵᱩ ᱞᱟᱹᱜᱤᱫ ᱠᱟᱭᱨᱟ᱾ ᱠᱟᱭᱨᱟ ᱠᱚᱞᱤᱧ ᱟᱹᱜᱩ ᱠᱟᱜᱼᱟ ᱵᱟᱹᱵᱩ ᱞᱟᱹᱜᱤᱫ᱾ ᱟᱨ ᱱᱚᱜᱼᱚᱭ ᱛᱟᱞᱟᱝ ᱠᱷᱟᱛᱟ᱾ ᱠᱷᱟᱛᱟ᱾ ᱟᱪᱪᱷᱟ᱾ ᱟᱨ ᱯᱮᱱ ᱠᱚ᱾ ᱯᱮᱱ ᱠᱚ, ᱚ ᱦᱚᱸ᱾ ᱢᱟᱹᱨᱤᱪ ᱠᱚ ᱟᱹᱰᱤ ᱰᱷᱮᱨ ᱢᱮᱱᱟᱜᱼᱟ᱾ ᱢᱟᱹᱨᱤᱪ ᱠᱚ ᱢᱮᱱᱟᱜᱼᱟ ᱟᱹᱰᱤ ᱰᱷᱮᱨ, ᱟᱨᱦᱚᱸ ᱢᱤᱥᱨᱤ ᱪᱤᱱᱤ ᱠᱚ ᱢᱮᱱᱟᱜᱼᱟ᱾ ᱦᱚᱸ᱾ ᱴᱷᱤᱠ ᱜᱮᱭᱟ ᱛᱚᱵᱮ᱾ ᱦᱳᱭ ᱛᱚᱵᱮ ᱢᱟ, ᱴᱷᱤᱠ ᱜᱮᱭᱟ᱾ ᱦᱟᱭ, ᱥᱟᱱᱟᱢ ᱠᱚ ᱛᱚᱵᱮ ᱠᱷᱟᱱ ᱟᱞᱮ ᱯᱟᱦᱴᱟ ᱥᱮᱫ ᱠᱷᱚᱱ ᱡᱚᱦᱟᱨ᱾ ᱟᱨ ᱛᱮᱦᱮᱧ ᱫᱚ ᱟᱞᱮ ᱯᱷᱮᱢᱤᱞᱤ ᱢᱮᱱᱟᱜ ᱞᱮᱭᱟ ᱱᱚᱰᱮ᱾ ᱟᱨ ᱱᱚᱰᱮ ᱢᱮᱱᱟᱭᱟ ᱵᱤᱴᱤ, ᱟᱨ ᱱᱚᱰᱮ ᱫᱚ ᱢᱮᱱᱟᱭᱟ ᱵᱟᱹᱦᱩ, ᱟᱨ ᱱᱩᱭ ᱫᱚ ᱵᱟᱹᱵᱩ, ᱟᱨ ᱱᱟᱛᱮ ᱨᱮᱫᱚ ᱢᱮᱱᱟᱭᱟ ᱟᱭᱳ᱾ ᱟᱨ ᱟᱹᱰᱤ ᱨᱟᱹᱥᱠᱟᱹ ᱥᱮᱞᱮᱫ ᱛᱮᱦᱮᱧ ᱠᱷᱚᱵᱚᱨᱤᱧ ᱟᱹᱜᱩ ᱟᱠᱟᱫ ᱛᱟᱵᱚ᱾ ᱟᱨ ᱟᱹᱰᱤ ᱠᱩᱥᱤ ᱵᱩᱡᱷᱟᱹᱣ ᱮᱱᱟ, ᱡᱟᱦᱟᱸ ᱪᱮ ᱟᱹᱰᱤ ᱫᱤᱱ ᱠᱷᱚᱱ ᱛᱟᱺᱜᱤ ᱛᱟᱲᱟᱜ ᱨᱤᱧ ᱛᱟᱦᱮᱸᱭᱟ ᱛᱟᱦᱮᱸᱫ, ᱟᱨ ᱚᱱᱟ ᱟᱥᱟ ᱯᱩᱨᱩᱱᱚᱜᱼᱟ ᱢᱮᱱᱛᱮᱧ ᱟᱥᱟ ᱞᱮᱫ ᱛᱟᱦᱮᱸᱫ᱾ ᱟᱨᱦᱚᱸᱧ ᱩᱭᱦᱟᱹᱨ ᱜᱚᱫᱟ ᱢᱚᱱᱮ ᱢᱚᱱᱮᱛᱮ, ᱛᱤᱥ ᱱᱚᱣᱟ ᱟᱥᱟ ᱯᱩᱨᱩᱱᱚᱜᱼᱟ ᱪᱮ ᱵᱟᱝᱟ᱾ ᱟᱨ ᱟᱹᱰᱤ ᱫᱤᱱ ᱯᱚᱨᱮ ᱡᱟᱦᱳ, ᱚᱱᱟ ᱟᱥᱟ ᱛᱮᱫ ᱯᱩᱨᱟᱹᱣ ᱟᱠᱟᱱᱟ᱾ ᱟᱨ ᱚᱱᱟ ᱟᱥᱟ ᱨᱮᱭᱟᱜ ᱯᱷᱚᱞ ᱫᱚ ᱱᱚᱣᱟ ᱡᱤᱱᱤᱥ ᱠᱟᱱᱟ, ᱵᱩᱰᱷᱤ ᱱᱚᱛᱮ ᱢᱮᱥᱮ, ᱱᱚᱣᱟ ᱛᱟᱵᱚ, ᱱᱚᱜᱼᱚ ᱱᱚᱣᱟ ᱡᱟᱦᱟᱸ ᱪᱮ ᱢᱟᱱᱮ ᱤᱭᱩᱴᱤᱭᱩᱵᱽ ᱨᱮᱭᱟᱜ ᱞᱚᱵᱷ ᱞᱮᱴᱟᱨ ᱛᱮᱦᱮᱧ ᱥᱮᱴᱮᱨ ᱟᱠᱟᱱᱟ ᱱᱚᱣᱟ, ᱟᱹᱰᱤ ᱠᱩᱥᱤ ᱠᱟᱛᱷᱟ᱾ ᱟᱨ ᱥᱟᱱᱟᱢ ᱠᱚᱧ ᱥᱟᱨᱦᱟᱣ ᱵᱚᱱᱟ, ᱟᱨ ᱧᱮᱞ ᱢᱟ ᱛᱟᱵᱚ, ᱟᱨ ᱤᱭᱩᱴᱤᱭᱩᱵᱽ ᱨᱮ ᱠᱟᱹᱢᱤ ᱞᱟᱹᱜᱤᱫ ᱢᱟᱱᱮ ᱤᱱᱴᱟᱨᱮᱥᱴ ᱫᱚᱦᱚᱭ ᱢᱟ᱾ ᱟᱨ ᱱᱚᱜᱼᱚ ᱱᱚᱝᱠᱟ ᱜᱩᱜᱩᱞ ᱯᱤᱱ, ᱡᱟᱦᱟᱸ ᱪᱮ ᱮᱰᱨᱮᱥ ᱵᱷᱮᱨᱤᱯᱷᱤᱠᱮᱥᱚᱱ ᱞᱟᱹᱜᱤᱫ ᱱᱚᱣᱟ ᱥᱮᱴᱮᱨᱚᱜᱼᱟ, ᱱᱚᱣᱟ ᱮᱱᱟᱝ ᱮᱰᱨᱮᱥ ᱵᱷᱮᱨᱤᱯᱷᱤᱠᱮᱥᱚᱱ ᱦᱩᱭᱩᱜᱼᱟ ᱛᱟᱵᱚ᱾ ᱟᱨ ᱚᱱᱟ ᱛᱮᱦᱮᱧ ᱱᱚᱣᱟ ᱡᱤᱱᱤᱥ ᱥᱮᱴᱮᱨ ᱟᱠᱟᱱᱟ, ᱛᱮᱦᱮᱧ ᱜᱮ ᱥᱮᱴᱮᱨ ᱟᱠᱟᱱᱟ, ᱛᱮᱦᱮᱧ 27 ᱛᱟᱹᱨᱤᱠᱷ, 1 ᱢᱟᱥ 2024, ᱜᱩᱨᱩᱵᱟᱨ, ᱟᱨ 12ᱴᱟ ᱯᱚᱨᱮ ᱥᱮᱴᱮᱨ ᱟᱠᱟᱱᱟ᱾ ᱟᱫᱚ ᱮᱱᱟᱝ ᱦᱚᱸ ᱥᱚᱢᱚᱭ ᱵᱟᱹᱧ ᱧᱟᱢ ᱞᱮᱫᱼᱟ ᱛᱟᱵᱚ ᱫᱮᱠᱷᱟᱣ ᱨᱮᱭᱟᱜ᱾ ᱴᱷᱤᱠ ᱜᱮᱭᱟ, ᱧᱮᱞ ᱢᱟ ᱟᱨ ᱞᱟᱭᱤᱠ ᱠᱚᱢᱮᱱᱴ ᱠᱟᱛᱮ ᱞᱟᱹᱭ ᱢᱟ ᱪᱮᱫ ᱞᱮᱠᱟ ᱯᱮ ᱵᱩᱡᱷᱟᱹᱣ ᱠᱮᱜᱼᱟ᱾ ᱟᱨ ᱡᱟᱦᱳ ᱦᱤᱛᱟᱢ ᱦᱮᱢᱵᱨᱚᱢ ᱚᱯᱷᱤᱥᱤᱭᱟᱞ ᱨᱮ ᱡᱟᱦᱟᱸ ᱛᱤᱱᱟᱹᱜ ᱥᱮᱨᱮᱧ ᱠᱚᱧ ᱟᱲᱟᱜ ᱟᱠᱟᱫ ᱛᱟᱵᱚ, ᱟᱨ ᱧᱮᱞ ᱢᱟ ᱡᱟᱦᱟᱸᱭ ᱠᱚ ᱡᱩᱫᱤ ᱯᱮ ᱱᱟᱣᱟ ᱜᱮᱭᱟ, ᱮᱱᱠᱷᱟᱱ ᱪᱮᱱᱮᱞ ᱥᱟᱵᱥᱠᱨᱟᱭᱤᱵᱽ ᱟᱞᱚ ᱯᱮ ᱦᱤᱲᱤᱧᱟ, ᱪᱮᱱᱮᱞ ᱥᱟᱵᱥᱠᱨᱟᱭᱤᱵᱽ ᱢᱟ ᱟᱨ ᱵᱮᱞ ᱟᱭᱠᱚᱱ ᱯᱨᱮᱥ ᱟᱞᱚ ᱯᱮ ᱦᱤᱲᱤᱧᱟ ᱛᱟᱵᱚ᱾ ᱴᱷᱤᱠ ᱜᱮᱭᱟ, ᱡᱟᱦᱟᱸ ᱪᱮ ᱦᱤᱡᱩᱜ ᱠᱟᱱ ᱫᱤᱱ ᱨᱮ ᱟᱨᱦᱚᱸ ᱵᱮᱥ ᱵᱮᱥ ᱵᱷᱤᱰᱤᱭᱳᱧ ᱟᱹᱜᱩᱭᱟ ᱟᱨ ᱵᱮᱥ ᱵᱮᱥ ᱢᱟᱱᱮ ᱥᱮᱨᱮᱧ ᱟᱹᱜᱩ ᱟᱵᱚᱱᱟ᱾ ᱴᱷᱤᱠ ᱜᱮᱭᱟ, ᱢᱟᱲᱟᱝ ᱨᱮ ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ᱾ ᱟᱨ ᱟᱥᱟᱭᱮᱫ ᱟᱹᱧ ᱥᱟᱱᱟᱢ ᱠᱚᱯᱮ ᱧᱮᱞ ᱠᱮᱜᱼᱟ ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱞᱟᱹᱭ ᱯᱮ ᱛᱟᱵᱚ᱾ ᱟᱨ ᱪᱷᱩᱴᱟᱹᱣ ᱠᱷᱟᱱ ᱯᱮ ᱱᱚᱜᱼᱚ ᱱᱚᱝᱠᱟ ᱯᱮ ᱯᱟᱲᱟᱣᱟ, ᱡᱟᱦᱟᱸ ᱞᱮᱠᱟ ᱠᱚ ᱢᱮᱱᱟ, ᱪᱷᱩᱴᱟᱹᱣ ᱠᱷᱟᱱᱮᱢ ᱯᱟᱲᱟᱣ ᱟᱢ, ᱠᱷᱟᱴᱟᱜ ᱠᱷᱟᱱᱮᱢ ᱥᱟᱴᱟᱜ ᱟᱢ, ᱚᱱᱟ ᱦᱤᱥᱟᱹᱵ᱾ ᱟᱨ ᱛᱮᱦᱮᱧ ᱤᱧ ᱱᱚᱣᱟ ᱨᱮᱭᱟᱜ ᱯᱷᱚᱲᱚᱧ ᱧᱟᱢ ᱟᱠᱟᱫ ᱛᱟᱵᱚ ᱱᱚᱣᱟ ᱜᱩᱜᱩᱞ ᱮᱰᱥᱮᱱᱥ, ᱡᱟᱦᱟᱸ ᱪᱮ ᱜᱩᱜᱩᱞ ᱠᱷᱚᱱ ᱞᱚᱵᱷ ᱞᱮᱴᱟᱨ ᱦᱮᱡ ᱟᱠᱟᱱᱟ᱾ ᱟᱨ ᱴᱷᱤᱠ ᱜᱮᱭᱟ ᱛᱚᱵᱮ, ᱢᱟ ᱟᱨ ᱪᱮᱫ ᱠᱚᱢ ᱢᱮᱱ ᱧᱚᱜᱮᱜᱼᱟ ᱠᱟᱹᱡ? ᱡᱚᱦᱟᱨ᱾ ᱛᱚᱵᱮ ᱛᱮᱦᱮᱧ ᱱᱚᱣᱟ ᱠᱟᱜᱚᱡᱽ ᱥᱮᱴᱮᱨᱮᱱᱟ, ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱛᱚᱵᱮ ᱱᱚᱝᱠᱟ ᱜᱮ ᱡᱚᱛᱚ ᱦᱚᱲ ᱯᱮ ᱪᱷᱩᱴᱟᱹᱜ ᱠᱷᱟᱱ ᱡᱚᱛᱚ ᱦᱚᱲ ᱜᱮᱯᱮ ᱧᱟᱢᱟ᱾ ᱟᱹᱰᱤ ᱨᱟᱹᱥᱠᱟᱹ ᱠᱟᱛᱷᱟ, ᱡᱚᱛᱚ ᱜᱮᱯᱮ ᱪᱷᱩᱴᱟᱹᱣ ᱠᱚᱜ ᱠᱷᱟᱱ ᱡᱚᱛᱚ ᱜᱮᱯᱮ ᱧᱟᱢᱟ᱾ ᱟᱨ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ ᱡᱚᱛᱚ ᱦᱚᱲ᱾ ᱛᱮᱦᱮᱧ ᱱᱚᱣᱟ ᱠᱟᱜᱚᱡᱽ ᱥᱮᱴᱮᱨᱮᱱᱟ ᱟᱨ ᱟᱹᱰᱤ ᱱᱟᱯᱟᱭ ᱠᱟᱛᱷᱟ, ᱟᱹᱰᱤ ᱟᱹᱰᱤ ᱥᱟᱨᱦᱟᱣ᱾ ᱛᱚᱵᱮ ᱢᱟ ᱵᱩᱰᱷᱤ, ᱢᱟ ᱡᱚᱦᱟᱨ᱾ ᱢᱮᱱ ᱧᱚᱜ ᱢᱮ ᱛᱟᱞᱟᱝ, ᱪᱮᱫ ᱠᱚᱢ ᱢᱮᱱ ᱧᱚᱜᱮᱜᱼᱟ? ᱤᱧ ᱦᱚᱸ ᱟᱹᱰᱤ ᱨᱟᱹᱥᱠᱟᱹ ᱜᱤᱧ ᱵᱩᱡᱷᱟᱹᱣ ᱠᱮᱜᱼᱟ ᱱᱚᱣᱟ ᱠᱟᱜᱚᱡᱽ ᱧᱟᱢ ᱠᱟᱛᱮᱱ᱾ ᱟᱨ ᱡᱟᱹᱥᱛᱤ ᱵᱟᱝᱟ, ᱤᱱᱟᱹᱜ ᱜᱮ᱾ ᱦᱟᱭ, ᱥᱟᱱᱟᱢ ᱠᱚ ᱡᱚᱦᱟᱨ᱾ ᱛᱮᱦᱮᱧ ᱱᱚᱣᱟ ᱠᱟᱜᱚᱡᱽ ᱦᱮᱡ ᱟᱠᱟᱱᱟ, ᱱᱚᱣᱟ ᱠᱟᱜᱚᱡᱽ ᱥᱮᱴᱮᱨ ᱠᱟᱛᱮ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱱᱩᱭ ᱫᱚ ᱛᱟᱹᱞᱤᱧ ᱵᱟᱭ ᱛᱟᱦᱮᱸᱭᱟ, ᱤᱧ ᱜᱤᱧ ᱨᱤᱥᱤᱵᱷ ᱟᱠᱟᱫᱼᱟ᱾ ᱚᱠᱚᱭ ᱟᱹᱜᱩᱣᱟᱫ ᱢᱮᱭᱟ? ᱯᱤᱭᱚᱱ ᱮ ᱟᱹᱜᱩ ᱦᱚᱴᱚ ᱟᱠᱟᱫᱼᱟ᱾ ᱛᱤᱱᱟᱹᱜ ᱥᱚᱢᱚᱭ ᱞᱮᱠᱟᱭ ᱟᱹᱜᱩ ᱠᱮᱜᱼᱟ? 3ᱴᱟ ᱞᱮᱠᱟ ᱟᱹᱜᱩ ᱟᱠᱟᱫᱼᱟᱭ᱾ 3 ᱵᱟᱡᱮ ᱞᱮᱠᱟ ᱟᱹᱜᱩ ᱟᱠᱟᱫᱼᱟ, ᱦᱮᱸ? ᱦᱚᱸ, ᱟᱨ 3 ᱵᱟᱡᱮ ᱞᱮᱠᱟ ᱟᱹᱜᱩ ᱟᱠᱟᱫᱼᱟ᱾ ᱱᱩᱭ ᱫᱚ ᱯᱟᱞᱮ ᱢᱚᱱᱮ ᱢᱚᱱᱮ ᱛᱮ ᱢᱮᱱᱟ, "ᱪᱮᱫ ᱠᱟᱜᱚᱡᱽ ᱠᱚᱪᱚ ᱦᱮᱡ ᱮᱱᱟ, ᱯᱟᱞᱮ ᱢᱮᱱᱟ ᱞᱚᱵᱷ ᱞᱮᱴᱟᱨ ᱠᱚ ᱯᱟᱞᱮ ᱦᱮᱡ ᱮᱱᱟ", ᱚᱱᱠᱟᱭᱮᱫᱼᱟ᱾ ᱟᱨ ᱞᱚᱵᱷ ᱞᱮᱴᱟᱨ ᱠᱟᱱ ᱜᱮᱭᱟ ᱛᱟᱵᱚ, ᱤᱭᱩᱴᱤᱭᱩᱵᱽ ᱨᱮᱭᱟᱜ ᱞᱚᱵᱷ ᱞᱮᱴᱟᱨ, ᱡᱟᱦᱟᱸ ᱪᱮ ᱱᱚᱣᱟ ᱮᱱᱟᱝ ᱟᱵᱚᱣᱟᱜ ᱯᱩᱭᱥᱟᱹ ᱦᱤᱡᱩᱜᱼᱟ, ᱴᱷᱤᱠ ᱜᱮᱭᱟ? ᱟᱨ ᱱᱚᱣᱟ ᱠᱟᱜᱚᱡᱽ ᱚᱪᱚᱜ ᱛᱤᱧ ᱧᱮᱞᱮᱫᱼᱟ, ᱪᱮᱫ ᱦᱚᱸ ᱵᱟᱹᱪᱩᱜᱼᱟ᱾ ᱛᱟᱨᱯᱚᱨᱮ ᱩᱱᱤ ᱯᱤᱭᱚᱱᱤᱧ ᱠᱩᱞᱤᱭᱮ ᱠᱟᱱᱟ, "ᱱᱚᱰᱮ ᱪᱮᱫ ᱦᱚᱸ ᱵᱟᱹᱪᱩᱜᱼᱟ?" ᱩᱱᱤ ᱫᱚ ᱢᱮᱱᱮᱫᱼᱟ, "ᱱᱚᱣᱟ ᱫᱚ ᱱᱚᱝᱠᱟ ᱜᱮ ᱦᱤᱡᱩᱜᱼᱟ᱾" ᱟᱨᱤᱧ ᱢᱮᱛᱟᱭ ᱠᱟᱱᱟ, "ᱱᱚᱰᱮ ᱚᱲᱮᱡ ᱜᱮᱫᱚ᱾" ᱢᱮᱱᱟ, "ᱱᱚᱣᱟ ᱫᱚ ᱱᱚᱝᱠᱟᱱ ᱜᱮᱭᱟ᱾" ᱮᱱᱠᱷᱟᱱ ᱩᱱᱤ ᱤᱧ ᱪᱮᱫ ᱦᱚᱸ ᱵᱟᱹᱪᱩᱜᱼᱟ, ᱱᱚᱣᱟ ᱠᱷᱚᱲᱚ ᱨᱮᱢᱟ ᱚᱪᱚᱜ ᱛᱤᱧ ᱧᱮᱞᱮᱫᱼᱟ, ᱪᱮᱫ ᱦᱚᱸ ᱵᱟᱹᱱᱩᱜᱼᱟ᱾ ᱢᱟᱱᱮ ᱟᱪᱟᱢᱵᱤᱛ ᱨᱮᱢ ᱛᱟᱦᱮᱸᱭᱮᱱᱟ, ᱦᱮᱸ? ᱦᱮᱸ᱾ ᱴᱷᱤᱠ ᱜᱮᱭᱟ, ᱛᱚᱵᱮ ᱠᱷᱟᱱ ᱟᱨ ᱱᱚᱣᱟ ᱮᱱᱟᱝ ᱦᱟᱸᱜ ᱛᱟᱵᱚᱣᱟᱜ ᱯᱩᱭᱥᱟᱹ ᱫᱚ ᱵᱚᱞᱚᱱᱟ ᱟᱨ ᱱᱚᱣᱟ ᱠᱚᱱᱵᱷᱟᱨᱴᱚᱜᱼᱟ, ᱡᱟᱦᱟᱸ ᱪᱮ ᱰᱚᱞᱟᱨ ᱨᱮ ᱦᱤᱡᱩᱜᱼᱟ, ᱰᱚᱞᱟᱨ ᱠᱷᱚᱱ ᱤᱱᱰᱤᱭᱟᱱ ᱨᱩᱯᱤᱥ ᱨᱮ ᱵᱚᱫᱚᱞᱚᱜᱼᱟ ᱯᱩᱭᱥᱟᱹ, ᱛᱟᱨᱯᱚᱨᱮ ᱮᱱᱟᱝ ᱟᱵᱚ ᱵᱚ ᱚᱰᱚᱠ ᱫᱟᱲᱮᱭᱟᱜᱼᱟ᱾ ᱟᱨ ᱱᱚᱣᱟ ᱠᱟᱜᱚᱡᱽ ᱵᱟᱝᱠᱷᱟᱱ ᱫᱚ ᱱᱟᱦᱟᱜ ᱱᱚᱰᱮ ᱢᱮᱱᱟᱜᱼᱟ ᱯᱤᱱ ᱠᱳᱰ, ᱟᱨ ᱱᱚᱰᱮ ᱤᱧᱟᱹᱜ ᱧᱩᱛᱩᱢ ᱚᱞ ᱟᱠᱟᱱᱟ, ᱟᱨ ᱱᱚᱰᱮ ᱪᱷᱚᱴᱤ ᱯᱤᱱ ᱢᱮᱱᱟᱜᱼᱟ, ᱪᱷᱚᱴᱤ ᱠᱳᱰ ᱢᱮᱱᱟᱜᱼᱟ᱾ ᱚᱱᱟ ᱠᱳᱰ ᱱᱤᱡᱮᱨᱟᱜ ᱪᱮᱱᱮᱞ ᱨᱮ ᱮᱰᱥᱮᱱᱥ ᱨᱮ ᱮᱢ ᱦᱩᱭᱩᱜᱼᱟ, ᱟᱨ ᱚᱱᱟ ᱫᱚ ᱜᱩᱜᱩᱞ ᱠᱷᱚᱱ ᱪᱟᱞᱟᱣ ᱦᱩᱭᱩᱜᱼᱟ, ᱟᱨ ᱚᱸᱰᱮ ᱚᱞ ᱦᱩᱭᱩᱜᱼᱟ ᱜᱩᱜᱩᱞ ᱮᱰᱥᱮᱱᱥ, ᱟᱨ ᱚᱸᱰᱮ ᱠᱷᱚᱱ ᱟᱵᱚᱣᱟᱜ ᱯᱮᱢᱮᱱᱴᱥ ᱨᱮ ᱪᱟᱞᱟᱣ ᱦᱩᱭᱩᱜᱼᱟ, ᱯᱮᱢᱮᱱᱴᱥ ᱵᱷᱮᱨᱤᱯᱷᱤᱠᱮᱥᱚᱱ ᱪᱮᱠ ᱨᱮ ᱪᱟᱞᱟᱣ ᱦᱩᱭᱩᱜᱼᱟ, ᱟᱨ ᱚᱱᱟ ᱯᱚᱨᱮ ᱟᱵᱚᱣᱟᱜ ᱮᱰᱨᱮᱥ ᱵᱷᱮᱨᱤᱯᱷᱤᱠᱮᱥᱚᱱ ᱢᱮᱱᱟᱜᱼᱟ᱾ ᱚᱸᱰᱮ ᱱᱚᱣᱟ ᱜᱩᱜᱩᱞ ᱨᱮ ᱡᱟᱦᱟᱸ ᱛᱤᱱᱟᱹᱜ ᱜᱩᱜᱩᱞ ᱯᱤᱱ ᱡᱟᱦᱟᱸ ᱦᱮᱱᱟᱜᱼᱟ ᱪᱷᱚᱴᱤ, ᱱᱩᱠᱩ ᱚᱸᱰᱮ ᱫᱟᱵᱟᱣ ᱦᱩᱭᱩᱜᱼᱟ, ᱛᱟᱨᱯᱚᱨᱮ ᱥᱟᱵᱢᱤᱴ ᱦᱩᱭᱩᱜᱼᱟ, ᱮᱱᱟᱝ ᱟᱵᱚᱣᱟᱜ ᱥᱟᱠᱥᱮᱥᱯᱷᱩᱞᱚᱜᱼᱟ, ᱛᱚᱵᱮ ᱮᱱᱟᱝ 100 ᱰᱚᱞᱟᱨ ᱯᱚᱨᱮ ᱮᱱᱟᱝ ᱜᱮ ᱯᱩᱭᱥᱟᱹ ᱚᱰᱚᱠ ᱫᱚ ᱜᱟᱱᱚᱜᱼᱟ᱾ ᱴᱷᱤᱠ ᱜᱮᱭᱟ, ᱛᱚᱵᱮ ᱠᱷᱟᱱ ᱚᱱᱠᱟ ᱜᱮ ᱧᱮᱞ ᱢᱟ ᱵᱷᱤᱰᱤᱭᱳ, ᱟᱨ ᱡᱟᱦᱟᱸ ᱛᱤᱱᱟᱹᱜ ᱤᱭᱩᱴᱤᱭᱩᱵᱟᱨ, ᱦᱩᱰᱤᱧ ᱦᱩᱰᱤᱧ ᱤᱭᱩᱴᱤᱭᱩᱵᱟᱨ ᱠᱚ ᱦᱮᱱᱟᱜ ᱵᱚᱱᱟ, ᱡᱟᱦᱟᱸ ᱛᱤᱱᱟᱹᱜ ᱵᱟᱯᱮ ᱧᱟᱢ ᱟᱠᱟᱜᱼᱟ, ᱟᱨ ᱱᱚᱣᱟ ᱠᱚ ᱧᱟᱢ ᱞᱟᱹᱜᱤᱫ ᱠᱩᱨᱩᱢᱩᱴᱩ ᱪᱷᱩᱴᱟᱹᱜ ᱢᱟ, ᱟᱨ ᱱᱚᱜᱼᱚ ᱱᱚᱝᱠᱟ ᱥᱟᱠᱥᱮᱥᱯᱷᱩᱞᱚᱜ ᱜᱮᱭᱟ ᱯᱮ, ᱪᱷᱩᱴᱟᱹᱜ ᱠᱷᱟᱱ ᱯᱮ ᱱᱤᱦᱟᱹᱛᱤ ᱥᱟᱠᱥᱮᱥᱯᱷᱩᱞ ᱢᱮᱱᱟᱜᱼᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱤᱱᱠᱟᱹ ᱫᱷᱟᱨᱟ ᱜᱮ, ᱟᱨᱦᱚᱸ ᱚᱱᱠᱟ ᱜᱮ ᱤᱱᱴᱟᱨᱮᱥᱴᱤᱝ ᱵᱷᱤᱰᱤᱭᱳᱧ ᱟᱹᱜᱩᱭᱟ ᱛᱟᱵᱚ, ᱟᱨ ᱧᱮᱞ ᱢᱟ᱾ ᱟᱨ ᱴᱷᱤᱠ ᱜᱮᱭᱟ, ᱛᱚᱵᱮ ᱢᱟ ᱥᱟᱱᱟᱢ ᱠᱚ ᱛᱚᱵᱮ ᱠᱷᱟᱱ ᱟᱞᱮ ᱯᱟᱦᱴᱟ ᱥᱮᱫ ᱠᱷᱚᱱ ᱡᱚᱦᱟᱨ ᱜᱮ, ᱟᱹᱰᱤ ᱟᱹᱰᱤ ᱥᱟᱨᱦᱟᱣ᱾